ᱡᱚᱦᱟᱨ, ᱤᱧ ᱠᱟᱱᱩ ᱥᱚᱨᱮᱱ, ᱟᱯᱮ ᱥᱟᱱᱟᱢ ᱠᱚᱜᱮ ᱥᱟᱱᱛᱟᱲᱤ ᱥᱯᱮᱥᱟᱞ ᱨᱮ ᱤᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲᱤ ᱫᱤᱥᱚᱢ ᱫᱷᱟᱹᱨᱛᱤ ᱨᱮᱱᱟᱜ ᱠᱷᱚᱵᱚᱨ ᱠᱚ᱾ ᱳᱭᱮᱥᱴ ᱵᱮᱝᱜᱚᱞ ᱥᱴᱮᱴ ᱡᱷᱟᱲᱜᱨᱟᱢ ᱡᱮᱞᱟ ᱱᱚᱭᱟᱜᱨᱟᱢ ᱵᱞᱚᱠ ᱨᱮᱱᱟᱜ ᱥᱚᱵᱚᱨᱱᱟᱠᱷᱟ ᱥᱳᱱᱟᱢᱩᱦᱤᱱ ᱥᱚᱱᱚᱫ ᱜᱷᱟᱴ ᱨᱮ ᱡᱟᱝᱵᱟᱦᱟ ᱵᱳᱦᱮᱞ ᱠᱟᱹᱢᱤ ᱦᱚᱨᱟ ᱥᱟᱹᱜᱩᱱ ᱢᱟᱦᱟ ᱦᱤᱞᱳᱜ ᱠᱷᱚᱱ ᱮᱛᱚᱦᱚᱵ ᱟᱠᱟᱱᱟ᱾ ᱵᱟᱲᱟᱭ ᱡᱚᱝ ᱠᱟᱛᱷᱟ ᱠᱟᱱᱟ ᱵᱟᱝᱢᱟ ᱚᱱᱟ ᱡᱟᱝᱵᱟᱦᱟ ᱵᱳᱦᱮᱞ ᱛᱩᱯᱩᱱ ᱱᱟᱹᱭ ᱜᱷᱟᱴ ᱥᱟᱹᱠᱷᱤ ᱥᱚᱵᱷᱟ ᱞᱟᱹᱜᱤᱫ ᱥᱚᱦᱚᱨ ᱥᱮᱴᱮᱨ ᱛᱟᱦᱮᱸ ᱠᱟᱱᱟᱭ ᱱᱚᱭᱟᱜᱨᱟᱢ ᱨᱮᱱ ᱮᱢᱮᱞᱮ ᱫᱩᱞᱟᱞ ᱢᱩᱨᱢᱩ, ᱡᱷᱟᱲᱜᱨᱟᱢ ᱡᱮᱞᱟ ᱯᱨᱮᱥᱤᱰᱮᱱᱴ ᱢᱚᱫᱷᱩᱥᱩᱫᱚᱱ ᱢᱩᱨᱢᱩ, ᱡᱷᱟᱲᱜᱨᱟᱢ ᱡᱮᱞᱟ ᱥᱤᱠᱠᱷᱟ ᱠᱚᱨᱢᱚᱫᱷᱭᱚᱠᱥ ᱥᱟᱱᱛᱤᱨᱟᱢ ᱞᱮᱠᱟᱱ ᱟᱭᱢᱟ ᱜᱟᱹᱠᱷᱩᱲᱟᱱ ᱦᱚᱲ ᱠᱚ᱾ ᱟᱨ ᱱᱚᱣᱟ ᱥᱟᱢᱴᱟᱣ ᱫᱚᱦᱚ ᱜᱮ ᱡᱷᱚᱛᱚ ᱠᱷᱚᱱ ᱢᱟᱨᱟᱝ ᱟᱸᱜᱤᱵᱷᱟᱨ ᱠᱟᱱᱟ ᱥᱟᱱᱟᱢ ᱫᱤᱥᱩᱣᱟᱹ ᱠᱚᱣᱟᱜ᱾ ᱱᱚᱣᱟ ᱵᱟᱧᱪᱟᱣ ᱟᱨ ᱫᱚᱦᱚ ᱜᱮ ᱥᱟᱱᱟᱢ ᱫᱤᱥᱩᱣᱟᱹ ᱠᱚᱣᱟᱜ ᱟᱸᱜᱤᱵᱷᱟᱨ᱾ ᱱᱚᱣᱟ ᱟᱹᱰᱤ ᱜᱟᱹᱦᱤᱨ ᱵᱷᱟᱹᱵᱤᱛ ᱠᱟᱛᱮ, ᱟᱹᱰᱤ ᱜᱟᱹᱦᱤᱨ ᱩᱭᱦᱟᱹᱨ ᱠᱟᱛᱮ ᱠᱟᱹᱢᱤ ᱠᱟᱱᱟ᱾ ᱱᱚᱣᱟ ᱫᱚ ᱜᱤᱫᱽᱨᱟᱹ ᱵᱩᱫᱽᱫᱷᱤ ᱟᱛᱮ ᱫᱚ ᱵᱟᱝ ᱠᱟᱹᱢᱤ ᱠᱟᱱᱟ᱾ ᱟᱞᱮᱭᱟᱜ ᱫᱤᱥᱟᱹ ᱱᱚᱣᱟ ᱠᱟᱱᱟ, ᱜᱷᱟᱴ ᱯᱟᱨᱜᱟᱱᱟ ᱠᱚ ᱥᱟᱶᱛᱮ ᱱᱚᱣᱟ ᱡᱟᱦᱟᱸ ᱵᱚᱱ ᱛᱮᱭᱟᱨ ᱟᱠᱟᱫᱟ, ᱟᱵᱚᱣᱟᱜ ᱡᱟᱦᱟᱸ ᱥᱚᱨᱚᱜᱽᱯᱩᱨᱤ ᱨᱮ ᱡᱟᱦᱟᱸ ᱫᱮᱵ ᱫᱮᱵᱟᱞᱤ ᱠᱚᱠᱚ ᱫᱚᱨᱵᱟᱨ ᱞᱮᱫᱟ, ᱚᱱᱠᱟᱱᱟᱜ ᱜᱮ ᱱᱚᱣᱟ ᱥᱟᱨ ᱥᱟᱹᱜᱩᱱ ᱴᱷᱟᱶ ᱢᱮᱱᱛᱮ ᱱᱚᱣᱟ ᱫᱚᱞᱮ ᱢᱚᱱᱮ ᱟᱠᱟᱫᱟ᱾ ᱱᱚᱰᱮ ᱜᱮ ᱟᱵᱚᱨᱮᱱ ᱯᱟᱨᱜᱟᱱᱟ ᱠᱚ ᱫᱚᱨᱵᱟᱨ ᱢᱟ᱾ ᱥᱮᱫᱟᱭ ᱡᱟᱦᱟᱸ ᱯᱟᱨᱜᱟᱱᱟ ᱠᱚᱠᱚ ᱫᱚᱨᱵᱟᱨ ᱟᱠᱟᱫᱟ, ᱫᱮᱵ ᱫᱮᱵᱟᱞ ᱠᱚᱠᱚ ᱫᱚᱨᱵᱟᱨ ᱟᱠᱟᱫᱟ, ᱱᱚᱝᱠᱟᱱᱟᱜ ᱱᱚᱣᱟ ᱴᱷᱟᱶ ᱟᱵᱚᱣᱟᱜ ᱥᱟᱨ ᱥᱟᱹᱜᱩᱱ ᱴᱷᱟᱶ ᱠᱟᱱᱟ᱾ ᱱᱚᱣᱟ ᱜᱮ ᱟᱵᱚᱣᱟᱜ ᱯᱚᱵᱤᱛᱨᱚ ᱴᱷᱟᱶ ᱠᱟᱱᱟ᱾ ᱡᱟᱦᱟᱸ ᱞᱮᱠᱟ ᱪᱷᱟᱹᱛᱤᱠ ᱠᱚ ᱚᱠᱚᱭ ᱢᱚᱠᱠᱟ ᱢᱚᱫᱤᱱᱟ ᱨᱮ ᱢᱮᱱᱟᱜ ᱛᱟᱠᱚᱣᱟ, ᱚᱠᱚᱭ ᱜᱚᱝᱜᱟ ᱥᱟᱜᱚᱨ ᱨᱮ ᱢᱮᱱᱟᱜ ᱛᱟᱠᱚᱣᱟ, ᱚᱠᱚᱭ ᱠᱩᱢᱵᱷᱚ ᱢᱮᱞᱟ ᱨᱮ ᱢᱮᱱᱟᱜ ᱛᱟᱠᱚᱣᱟ, ᱚᱠᱚᱭ ᱵᱟᱨᱟᱱᱚᱥᱤ ᱨᱮ ᱢᱮᱱᱟᱜ ᱛᱟᱠᱚᱣᱟ, ᱚᱠᱚᱭ ᱯᱩᱨᱤ ᱨᱮ ᱢᱮᱱᱟᱜ ᱛᱟᱠᱚᱣᱟ, ᱟᱵᱚ ᱦᱚᱸ ᱛᱮᱦᱮᱧ ᱱᱚᱣᱟ ᱥᱳᱱᱟᱢᱩᱦᱤᱢ ᱰᱟᱹᱦᱤ ᱜᱷᱟᱴ ᱨᱮ ᱚᱱᱠᱟᱱ ᱴᱷᱟᱶ ᱵᱚᱱ ᱛᱮᱭᱟᱨᱟ᱾ ᱚᱱᱟ ᱴᱷᱟᱶ ᱵᱚᱱ ᱛᱮᱭᱟᱨᱟ᱾ ᱟᱨ ᱚᱱᱟ ᱴᱷᱟᱶ ᱛᱮᱭᱟᱨ ᱞᱟᱹᱜᱤᱫ ᱛᱮ ᱜᱩᱨᱩ ᱜᱚᱢᱠᱮ ᱢᱤᱫᱴᱟᱝ ᱠᱟᱛᱷᱟ ᱜᱮ ᱞᱟᱹᱭ ᱟᱠᱟᱫᱟᱭ, ᱡᱩᱢᱤᱫ ᱜᱮ ᱫᱟᱲᱮ᱾ ᱜᱩᱨᱩ ᱜᱚᱢᱠᱮᱭᱟᱜ ᱠᱟᱛᱷᱟ ᱡᱩᱫᱤ ᱵᱟᱢ ᱩᱭᱦᱟᱹᱨ ᱫᱚᱦᱚᱭᱟ, ᱱᱚᱣᱟ ᱴᱷᱟᱶ ᱨᱮᱱᱟᱜ ᱮᱱᱮᱢ ᱪᱮᱫ ᱠᱟᱱᱟ, ᱚᱱᱟ ᱦᱚᱸ ᱵᱟᱝ ᱵᱩᱡᱽ ᱧᱟᱢ ᱫᱟᱲᱮᱭᱟᱜᱼᱟ᱾ ᱚᱱᱟᱛᱮ ᱜᱩᱨᱩ ᱜᱚᱢᱠᱮ ᱞᱟᱹᱭ ᱦᱚᱴᱚ ᱟᱠᱟᱫᱟᱭ, ᱡᱩᱢᱤᱫ ᱜᱮ ᱫᱟᱲᱮ, ᱟᱨ ᱫᱚᱥᱟᱨ ᱠᱟᱛᱷᱟᱭ ᱞᱟᱹᱭ ᱟᱠᱟᱫᱟ, ᱫᱟᱲᱮ ᱜᱮ ᱫᱷᱚᱱ᱾ ᱡᱩᱢᱤᱫᱚᱜᱼᱟ ᱵᱚᱱ, ᱴᱷᱟᱶ ᱵᱚᱱ ᱵᱟᱧᱪᱟᱣᱟ, ᱫᱷᱚᱨᱚᱢ ᱠᱚᱨᱚᱢ ᱵᱚᱱ ᱞᱟᱦᱟᱭᱟ᱾ ᱟᱨ ᱠᱚᱵᱤ ᱥᱟᱹᱫᱷᱩ ᱨᱟᱢᱪᱟᱸᱫᱽ ᱢᱩᱨᱢᱩᱭ ᱞᱟᱹᱭ ᱟᱠᱟᱫᱟ, ᱪᱮᱫ ᱮ ᱞᱟᱹᱭ ᱟᱠᱟᱫᱟ? ᱛᱤᱸᱜᱩᱱ ᱯᱮ ᱦᱳ ᱟᱹᱫᱤᱵᱟᱹᱥᱤ ᱵᱤᱨ, ᱟᱹᱫᱤᱵᱟᱹᱥᱤ ᱵᱤᱨ ᱛᱤᱸᱜᱩᱱ ᱯᱮ, ᱛᱤᱸᱜᱩᱱ ᱯᱮ ᱦᱳ ᱟᱹᱫᱤᱵᱟᱹᱥᱤ ᱵᱤᱨ, ᱛᱤᱸᱜᱩᱱ ᱯᱮ ᱦᱳ ᱟᱹᱫᱤᱵᱟᱹᱥᱤ ᱵᱤᱨ᱾ ᱟᱨ ᱚᱱᱟ ᱟᱹᱫᱤᱵᱟᱹᱥᱤ ᱵᱤᱨ ᱡᱩᱫᱤ ᱵᱟᱝ ᱯᱮ ᱛᱤᱸᱜᱩᱱᱟ, ᱛᱮᱦᱮᱧ ᱟᱵᱚᱨᱤᱱ ᱦᱟᱨᱟ ᱛᱚᱨᱟ ᱠᱩᱲᱤ ᱜᱤᱫᱽᱨᱟᱹ, ᱠᱚᱲᱟ ᱜᱤᱫᱽᱨᱟᱹ, ᱚᱱᱟ ᱡᱩᱫᱤ ᱵᱟᱝ ᱠᱚ ᱟᱹᱜᱩ ᱟᱸᱜᱚᱪᱟ, ᱵᱟᱝ ᱠᱚ ᱵᱩᱡᱷᱟᱹᱣᱟ, ᱱᱚᱣᱟ ᱵᱟᱧᱪᱟᱣᱟᱭ ᱚᱠᱚᱭ? ᱪᱩᱱᱟᱹᱨᱟᱢ ᱵᱟᱹᱵᱩ ᱥᱮ ᱟᱢ ᱤᱧ ᱫᱚ ᱫᱤᱱ ᱟᱨ ᱫᱤᱱ ᱫᱚ ᱵᱟᱝ ᱵᱚᱱ ᱛᱟᱦᱮᱱᱟ ᱛᱚ᱾ ᱩᱱᱠᱩ ᱟᱸᱜᱚᱪ ᱵᱩᱡᱷᱟᱹᱣ ᱦᱚᱪᱚ ᱦᱩᱭᱩᱜᱼᱟ ᱡᱮ ᱱᱚᱣᱟ ᱴᱷᱟᱶ ᱫᱚ ᱪᱮᱫ ᱠᱟᱱᱟ, ᱟᱵᱚᱣᱟᱜ ᱡᱟᱹᱛ ᱪᱮᱫ ᱠᱟᱱᱟ, ᱟᱵᱚᱣᱟᱜ ᱫᱷᱚᱨᱚᱢ ᱪᱮᱫ ᱠᱟᱱᱟ, ᱟᱵᱚᱣᱟᱜ ᱞᱟᱭᱼᱞᱟᱠᱪᱟᱨ ᱪᱮᱫ ᱠᱟᱱᱟ᱾ ᱟᱨ ᱚᱱᱟ ᱡᱟᱹᱛ ᱫᱷᱚᱨᱚᱢ ᱥᱟᱶᱛᱟ ᱪᱮᱛᱟᱱ ᱨᱮ ᱡᱟᱦᱟᱸᱭ ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱤᱝᱵᱟ ᱫᱤᱥᱩᱣᱟᱹ ᱠᱚᱣᱟᱜ ᱪᱮᱛᱟᱱ ᱨᱮ ᱡᱩᱫᱤ ᱫᱤᱥᱩᱣᱟᱹ ᱠᱚ ᱡᱩᱫᱤ ᱟᱵᱚᱣᱟᱜ ᱫᱩᱞᱟᱹᱲ ᱵᱟᱝ ᱛᱟᱦᱮᱱᱟ, ᱛᱟᱦᱞᱮ ᱱᱚᱣᱟ ᱡᱟᱹᱛ ᱨᱮᱱᱟᱜ ᱜᱟᱹᱦᱤᱨ ᱫᱟᱵᱮ ᱫᱚ ᱵᱟᱝ ᱵᱚᱱ ᱵᱩᱡᱷᱟᱹᱣ ᱧᱟᱢᱟ᱾ ᱩᱲᱤᱥᱥᱟ ᱯᱚᱱᱚᱛ ᱠᱮᱱᱫᱩᱡᱷᱚᱨ ᱦᱚᱱᱚᱛ ᱟᱱᱫᱟᱯᱩᱨ ᱵᱚᱱᱚᱛ ᱨᱮᱱᱟᱜ ᱵᱚᱞᱟᱵᱚᱱᱤ ᱟᱛᱳ ᱨᱮ ᱟᱹᱫᱤᱢ ᱠᱚᱣᱟᱜ ᱦᱚᱠ ᱟᱭᱫᱟᱨ ᱤᱫᱤ ᱠᱟᱛᱮ ᱢᱟᱹᱡᱷᱤ ᱵᱟᱵᱟ ᱠᱚ ᱢᱤᱫ ᱢᱟᱦᱟ ᱨᱮᱱᱟᱜ ᱪᱤᱨᱜᱟᱹᱞ ᱟᱠᱷᱲᱟ ᱠᱚ ᱥᱟᱯᱲᱟᱣ ᱞᱮᱫᱟ, ᱡᱟᱦᱟᱸ ᱫᱚ ᱱᱤᱢᱩ ᱴᱩᱰᱩ ᱟᱨ ᱨᱟᱢᱥᱤᱝ ᱥᱚᱨᱮᱱ ᱛᱟᱹᱠᱤᱱ ᱞᱮᱛᱟᱲ ᱜᱮ ᱥᱟᱱᱛᱟᱲ ᱞᱮᱠᱟᱱ ᱟᱨᱦᱚᱸ ᱮᱴᱟᱜ ᱟᱹᱫᱤᱵᱟᱹᱥᱤ ᱠᱚᱦᱚᱸ ᱟᱯᱱᱟᱨᱟᱜ ᱟᱭᱫᱟᱨ ᱤᱫᱤ ᱠᱟᱛᱮ ᱯᱩᱥᱴᱟᱹᱣ ᱥᱟᱺᱦᱤᱡ ᱠᱤᱱ ᱞᱟᱹᱭ ᱟᱠᱚ ᱠᱟᱱᱟ᱾ ᱪᱮᱫᱟᱜ ᱵᱟᱝᱢᱟ ᱟᱹᱫᱤᱵᱟᱹᱥᱤ ᱠᱚ ᱟᱯᱱᱟᱨ ᱦᱚᱠ ᱟᱭᱫᱟᱨ ᱨᱮᱱᱟᱜ ᱜᱟᱹᱦᱤᱨ ᱠᱟᱛᱷᱟ ᱵᱟᱲᱟᱭ ᱵᱟᱝᱛᱮ ᱟᱹᱰᱤ ᱮᱴᱠᱮᱴᱚᱬᱮ ᱥᱤᱨᱡᱟᱹᱜ ᱠᱟᱱ ᱛᱟᱠᱚᱣᱟ᱾ ᱚᱱᱟ ᱠᱷᱟᱹᱛᱤᱨ ᱜᱮ ᱱᱚᱣᱟ ᱥᱚᱝᱜᱷᱟᱨ ᱠᱟᱹᱢᱤ ᱦᱚᱨᱟ ᱫᱚ ᱟᱹᱛᱩ ᱟᱹᱛᱩ ᱠᱚᱨᱟᱣ ᱫᱟᱠᱤᱱ ᱩᱱᱠᱤᱱ ᱥᱩᱥᱟᱹᱨᱤᱭᱟᱹ᱾ ᱵᱟᱨᱤᱭᱮ ᱱᱮᱱ ᱦᱟᱛᱩ ᱨᱮ ᱪᱤᱱᱟ ᱪᱤ ᱵᱟᱨᱤᱭᱮ ᱵᱚᱸᱜᱟ ᱵᱩᱨᱩ ᱠᱚ ᱥᱮᱵᱟ ᱞᱮᱫ ᱠᱚᱛᱮ ᱱᱮᱱ ᱦᱟᱛᱩ ᱠᱚ ᱵᱟᱭ ᱠᱮᱫᱟ᱾ ᱤᱱᱟ ᱢᱮᱱᱛᱮ ᱱᱮᱰᱮ ᱱᱟ ᱫᱩᱯᱲᱩᱵ ᱦᱚᱵᱟᱭᱮᱱᱟ, ᱱᱟᱞᱮ ᱱᱮᱱ ᱢᱟᱥᱠᱟᱞ ᱦᱚᱨᱟ ᱵᱚ ᱱᱟᱢ ᱨᱩᱣᱟᱹᱭ ᱠᱟᱱ ᱢᱮᱱᱛᱮ ᱥᱤᱫᱟᱹ ᱡᱤᱭᱟᱹ ᱛᱟᱛᱟ ᱠᱚ ᱦᱟᱢ ᱦᱚᱸ ᱠᱚ ᱡᱟ ᱠᱚ ᱥᱮᱵᱟ ᱞᱮᱫ ᱥᱟᱲᱟ ᱞᱮᱫ ᱠᱚᱣᱟ, ᱮᱱ ᱦᱚᱨᱟ ᱛᱮᱵᱚ ᱵᱮᱴᱟ ᱞᱮ ᱫᱚ ᱟᱵᱚ ᱢᱟᱥᱠᱟᱞ ᱦᱚᱨᱟ ᱵᱚ ᱱᱟᱢᱮᱭᱟ ᱢᱮᱱᱛᱮ ᱟᱵᱚ ᱵᱚ ᱫᱩᱵ ᱞᱮᱱᱟ᱾ ᱚᱸᱰᱚ ᱱᱤᱭᱟᱹ ᱡᱮ ᱟᱵᱚ ᱟᱰᱮ ᱛᱟᱱᱟ ᱩᱲᱤᱭᱟᱹ ᱠᱚᱣᱟᱜ ᱡᱟᱭᱜᱟ ᱦᱤᱥᱟᱹᱵ ᱛᱮ ᱩᱲᱤᱭᱟᱹ ᱠᱚ ᱮᱱᱛᱮ ᱨᱮᱵᱚ ᱟᱵᱚ ᱵᱚᱸᱜᱟ ᱵᱩᱨᱩ ᱪᱤ ᱮᱱ ᱮᱨᱚᱜ ᱯᱚᱨᱚᱵᱽ ᱡᱚᱢ ᱱᱟᱣᱟ ᱯᱚᱨᱚᱵᱽ ᱚᱸᱰᱚ ᱦᱚᱱ 21 ᱠᱚᱨᱮ ᱦᱚᱸ ᱮᱴᱟᱜ ᱮᱴᱟᱜ ᱜᱮᱵᱚ ᱵᱟᱭ ᱛᱮᱱᱟ ᱤᱱᱟᱹ ᱠᱚᱜᱮ᱾ ᱟᱭᱢᱟ ᱟᱭᱢᱟ ᱥᱟᱨᱦᱟᱣ᱾ ᱤᱧᱟᱹᱜ ᱧᱩᱛᱩᱢ ᱦᱩᱭᱩᱜ ᱠᱟᱱᱟ ᱵᱟᱡᱩᱨᱟᱢ ᱯᱩᱨᱛᱤ᱾ ᱟᱹᱞᱤᱧ ᱫᱚ ᱢᱟᱱᱰᱤ, ᱢᱟᱱᱮ ᱢᱟᱱᱤᱠ ᱢᱩᱱᱰᱟ ᱦᱚᱱ ᱠᱟᱱᱟᱞᱤᱧ᱾ ᱛᱤᱥᱤᱧ ᱱᱮᱢᱩ ᱵᱟᱹᱵᱩ ᱛᱟᱹᱠᱤᱱ ᱱᱟᱛᱮ ᱥᱤᱠᱟᱹ ᱵᱮᱲᱟ ᱯᱟᱭᱛᱮ ᱵᱟᱨᱭᱟ ᱥᱟᱯᱮᱫ ᱠᱤᱱ ᱦᱤᱡᱩᱜ ᱞᱮᱱᱛᱮ ᱟᱞᱮ ᱠᱤᱱ ᱥᱚᱢᱡᱷᱟᱣ ᱠᱮᱫ ᱞᱮᱭᱟ, ᱢᱟᱱᱮ ᱟᱵᱚ ᱦᱚ ᱥᱟᱱᱛᱟᱲᱟᱜ ᱵᱤᱥᱚᱭ ᱛᱮ ᱡᱟᱭᱜᱟ ᱨᱮᱭᱟᱜ ᱱᱟ ᱟᱵᱚ ᱜᱚᱱᱚᱜ ᱜᱮᱨᱟᱝ ᱛᱮ ᱮᱦᱚᱵ ᱠᱟᱛᱮ ᱢᱟᱱᱮ ᱜᱚᱡᱚᱜ ᱡᱚᱢ ᱪᱮᱫ ᱞᱮᱠᱟ ᱟᱵᱚ ᱦᱚ ᱡᱟᱹᱛᱤ ᱨᱮ ᱜᱚᱱᱚᱜ ᱜᱮᱨᱟᱝ ᱯᱚᱨᱚᱵᱽ ᱯᱩᱱᱟᱹᱭ ᱢᱟᱱᱮ ᱥᱩᱱ ᱫᱩᱨᱟᱹᱝ ᱠᱟᱵᱩ ᱨᱮᱧᱮᱭᱟ, ᱪᱮ ᱟᱵᱚ ᱪᱮᱫ ᱞᱮᱠᱟ ᱯᱚᱨᱚᱵᱽ ᱯᱩᱱᱟᱹᱭ ᱨᱮ ᱵᱚᱸᱜᱟ ᱵᱩᱨᱩ ᱵᱚ ᱥᱮᱵᱟ ᱠᱚᱣᱟ, ᱮᱱ ᱞᱮᱠᱟᱛᱮ ᱟᱹᱠᱤᱱ ᱥᱟᱱᱛᱟᱲ ᱦᱚᱱ ᱠᱚᱫᱚ ᱥᱟᱱᱛᱟᱲ ᱞᱮᱠᱟ ᱠᱤᱱ ᱥᱚᱢᱡᱷᱟᱣ ᱠᱮᱫ ᱠᱚᱣᱟ, ᱟᱞᱮ ᱦᱚ ᱠᱚ ᱟᱞᱮ ᱦᱚ ᱞᱮᱠᱟ ᱠᱤᱱ ᱥᱚᱢᱡᱷᱟᱣ ᱠᱤᱱ ᱮᱢᱟᱫ ᱞᱮᱭᱟ᱾ ᱢᱟᱱᱮ ᱟᱵᱚ ᱟᱹᱫᱤᱵᱟᱹᱥᱤ ᱫᱚ ᱡᱟᱯᱟᱜ ᱢᱟᱱᱮ ᱢᱤᱸᱰᱚ ᱮᱸᱜᱟ ᱟᱯᱩ ᱨᱮᱱ ᱦᱚᱱ ᱠᱚ᱾ ᱤᱱᱟᱹ ᱢᱮᱱᱛᱮ ᱟᱹᱫᱤᱵᱟᱹᱥᱤ ᱠᱟᱡᱤ ᱠᱮ ᱨᱮᱫᱚ ᱟᱵᱚ ᱦᱚ ᱥᱟᱱᱛᱟᱲ ᱫᱚ ᱡᱟᱯᱟᱜ ᱡᱟᱯᱟᱜ ᱜᱮᱭᱟ ᱵᱚ᱾ ᱥᱚᱢᱟᱡᱽ ᱞᱟᱹᱜᱤᱫ ᱠᱤᱱ ᱟᱹᱪᱩ ᱟᱠᱟᱱᱟ, ᱠᱩᱨᱩᱢᱩᱴᱩ ᱟᱠᱟᱱᱟ, ᱫᱤᱥᱚᱢ ᱦᱚ ᱠᱤᱱ ᱥᱚᱡᱷᱮ ᱠᱚ ᱛᱟᱱᱟ᱾ ᱤᱱᱟᱹᱜᱮ ᱟᱹᱞᱤᱧ ᱤᱥᱩ ᱫᱩᱠᱩ ᱞᱤᱧ ᱟᱫᱟᱭ ᱛᱟᱭ ᱠᱟᱱᱟ, ᱪᱮᱫ ᱞᱮᱠᱟᱛᱮ ᱟᱞᱮ ᱦᱚ ᱪᱮ ᱥᱟᱱᱛᱟᱲ ᱟᱞᱮ ᱥᱚᱢᱟᱡᱽ ᱪᱮᱫ ᱞᱮᱠᱟᱛᱮ ᱟᱭᱟᱨ ᱯᱟᱭᱟ ᱞᱮ ᱤᱫᱤᱭ᱾ ᱟᱞᱮ ᱦᱚ ᱥᱟᱱᱛᱟᱲ ᱡᱩᱫᱤ ᱟᱭᱟᱨ ᱯᱟᱭᱟ ᱞᱮ ᱤᱫᱤᱭ ᱫᱚ ᱮᱴᱟᱜ ᱡᱟᱹᱛᱤ ᱠᱚ ᱞᱮᱠᱟ ᱟᱞᱮ ᱦᱚᱸ ᱵᱩᱜᱤᱱ ᱞᱮ ᱛᱟᱦᱮᱱᱟ, ᱦᱚ ᱠᱚ ᱢᱟᱱ ᱠᱚ ᱮᱢᱟ ᱞᱮᱭᱟ, ᱢᱟᱱᱮ ᱟᱞᱮ ᱦᱚᱸ ᱢᱟᱱᱮ ᱧᱩᱛᱩᱢ ᱛᱟᱦᱮᱱᱟ ᱢᱮᱱᱛᱮ ᱮᱥᱩ ᱨᱟᱥ ᱟᱞᱮ ᱟᱴᱠᱟᱨ ᱠᱮᱫᱟ᱾ ᱤᱱᱟᱹ ᱜᱮ ᱠᱟᱡᱤ ᱠᱟᱛᱮ ᱟᱹᱞᱤᱧ ᱯᱟᱭᱛᱮ ᱮᱥᱚ ᱮᱥᱩ ᱡᱚᱦᱟᱨ᱾ ᱡᱚᱝᱜᱚᱞ ᱢᱚᱦᱚᱞ ᱞᱮᱠᱟᱱ ᱠᱤᱪᱷᱩ ᱡᱷᱟᱲᱠᱷᱚᱸᱰ ᱯᱚᱱᱚᱛ ᱨᱮᱦᱚᱸ ᱥᱟᱠᱨᱟᱛ ᱯᱚᱨᱚᱵᱽ ᱠᱷᱚᱱ ᱜᱮ ᱧᱮᱞ ᱧᱟᱢᱚᱜ ᱠᱟᱱᱟ ᱴᱩᱥᱩ ᱯᱚᱨᱚᱵᱽ ᱞᱮᱠᱟᱱ ᱟᱭᱢᱟ ᱯᱚᱨᱚᱵᱽ ᱞᱮᱠᱟᱱᱟᱜ ᱪᱤᱛᱟᱹᱨ᱾ ᱚᱱᱠᱟᱜᱮ ᱧᱮᱞ ᱧᱟᱢ ᱮᱱᱟ ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱡᱮᱞᱟ ᱢᱩᱥᱟᱵᱚᱱᱤ ᱵᱞᱚᱠ ᱨᱮᱱᱟᱜ ᱠᱷᱟᱨᱤᱭᱟᱯᱟᱲᱟ ᱴᱚᱴᱷᱟ ᱨᱮ᱾ ᱵᱟᱲᱟᱭ ᱠᱟᱱᱟ ᱵᱟᱝᱢᱟ ᱱᱚᱣᱟ ᱯᱚᱨᱚᱵᱽ ᱫᱚ ᱱᱮᱥ 16 ᱥᱮᱨᱢᱟ ᱞᱮᱵᱮᱫ ᱠᱮᱫᱟᱭ᱾ ᱵᱟᱲᱟᱭ ᱠᱟᱱᱟ ᱵᱟᱝᱢᱟ ᱚᱱᱟ ᱯᱚᱨᱚᱵᱽ ᱞᱟᱥᱟᱲᱦᱮᱫ ᱛᱮᱜᱮ ᱟᱭᱢᱟ ᱞᱮᱠᱟᱱ ᱮᱱᱮᱡ ᱥᱮᱨᱮᱧ ᱨᱮᱱᱟᱜ ᱪᱤᱛᱟᱹᱨ ᱦᱚᱸ ᱧᱮᱞ ᱧᱟᱢᱚᱜᱼᱟ᱾ ᱱᱚᱣᱟ ᱟᱞᱮᱭᱟᱜ ᱱᱚᱣᱟ ᱡᱟᱭᱜᱟ ᱠᱩᱢᱩᱴ ᱰᱷᱚᱲᱟ, ᱦᱮᱸ ᱥᱮ, ᱴᱩᱥᱩ ᱯᱚᱨᱚᱵᱽ, ᱦᱮᱸ, ᱠᱷᱟᱨᱤᱭᱟᱯᱟᱲᱟ ᱥᱚᱫᱟ ᱟᱹᱛᱩ ᱨᱮ ᱟᱞᱮ ᱠᱩᱨᱩᱢᱩᱴᱩ ᱱᱚᱰᱮ ᱠᱚᱢᱤᱴᱤ ᱠᱚ ᱤᱫᱤ ᱠᱟᱛᱮ ᱱᱤᱛᱚᱝ ᱦᱚᱸ 16 ᱵᱚᱨᱥ ᱢᱚᱴᱟᱢᱩᱴᱤ ᱥᱚᱢᱛᱷᱤᱝ ᱦᱩᱭ ᱟᱠᱟᱱᱟ᱾ ᱟᱨ ᱱᱤᱛᱚᱝ ᱱᱚᱣᱟ ᱨᱮ ᱟᱞᱮ ᱡᱟᱦᱟᱸ ᱛᱤᱱᱟᱹᱜ ᱠᱚᱢᱤᱴᱤ ᱠᱚᱲᱟ ᱢᱮᱱᱟᱜ ᱠᱚᱣᱟ, ᱩᱱᱠᱩᱣᱟᱜ ᱜᱚᱲᱚ ᱥᱚᱯᱚᱦᱚᱫ, ᱟᱨᱚ ᱢᱟᱹᱡᱷᱤ ᱵᱟᱵᱟ ᱡᱟᱦᱟᱸ ᱜᱮ ᱢᱮᱱᱟᱜ ᱞᱮᱭᱟ, ᱡᱚᱛᱚ ᱤᱫᱤ ᱠᱟᱛᱮ ᱟᱞᱮ ᱱᱚᱣᱟ ᱟᱹᱛᱩ ᱨᱮ ᱠᱳᱱᱳ ᱟᱞᱮ ᱨᱟᱡᱽᱱᱤᱛᱤᱠ ᱯᱚᱞᱤᱴᱤᱠᱟᱞ ᱠᱚᱫᱚ ᱵᱟᱝ ᱠᱟᱱᱟ᱾ ᱟᱞᱮ ᱟᱹᱛᱩ ᱨᱮᱱ ᱜᱮ ᱡᱟᱦᱟᱸ ᱛᱤᱱᱟᱹᱜ ᱥᱚᱦᱭᱳᱜᱽ ᱠᱟᱛᱮ ᱱᱚᱣᱟ ᱴᱩᱥᱩ ᱯᱚᱨᱚᱵᱽ ᱫᱚᱞᱮ ᱢᱟᱱᱟᱣ ᱟᱹᱜᱩᱭᱮᱫᱼᱟ᱾ ᱟᱵᱚ ᱟᱹᱫᱤᱵᱟᱹᱥᱤ ᱥᱟᱶᱛᱟ ᱨᱮᱱᱟᱜ ᱡᱟᱦᱟᱸ ᱱᱚᱣᱟ ᱠᱟᱞᱪᱟᱨ ᱢᱮᱱᱟᱜᱼᱟ, ᱱᱚᱣᱟ ᱫᱚ ᱟᱵᱚᱣᱟᱜ ᱫᱚᱦᱚ ᱦᱩᱭᱩᱜ ᱛᱟᱵᱚᱱᱟ᱾ ᱥᱟᱝᱥᱠᱨᱤᱛ ᱡᱟ ᱢᱮᱱᱟᱜ ᱛᱟᱵᱚᱱᱟ, ᱱᱚᱣᱟ ᱯᱚᱨᱚᱵᱽ ᱠᱟᱱᱟ, ᱱᱚᱣᱟ ᱥᱟᱠᱨᱟᱛ ᱛᱮᱥᱟᱨ ᱫᱤᱱ ᱨᱮ, ᱛᱮᱥᱟᱨ ᱫᱤᱱ ᱨᱮ ᱱᱚᱣᱟ ᱫᱚ ᱟᱵᱚᱣᱟᱜ ᱥᱚᱫᱟ ᱟᱹᱛᱩ ᱠᱩᱢᱩᱴ ᱰᱷᱚᱲᱟ ᱨᱮ ᱡᱟ ᱴᱩᱥᱩ ᱢᱮᱞᱟ ᱵᱚᱱ ᱫᱚᱦᱚᱭᱮᱫᱼᱟ, ᱚᱱᱟ ᱯᱨᱚᱛᱮᱠ ᱥᱮᱨᱢᱟ ᱜᱮ ᱯᱨᱟᱭᱤᱡᱽ ᱠᱚᱦᱚᱸ ᱚᱱᱠᱟ ᱞᱮᱠᱟ ᱜᱮᱵᱚᱱ ᱫᱚᱦᱚ ᱟᱠᱟᱫᱼᱟ᱾ ᱡᱚᱛᱚ ᱱᱚᱰᱮ ᱯᱷᱟᱥᱴ ᱯᱨᱟᱭᱤᱡᱽ ᱫᱚ ᱢᱮᱱᱟᱜᱼᱟ 1500 ᱴᱟᱠᱟ ᱴᱩᱥᱩ, ᱥᱮᱠᱮᱱᱰ ᱢᱮᱱᱟᱜᱼᱟ 1000 ᱴᱟᱠᱟ, ᱟᱨ ᱛᱷᱟᱨᱰ ᱢᱮᱱᱟᱜᱼᱟ 600 ᱴᱟᱠᱟ, ᱟᱨ ᱯᱷᱳᱨᱛᱷ ᱢᱮᱱᱟᱜᱼᱟ 300 ᱴᱟᱠᱟ᱾ ᱱᱚᱣᱟ ᱦᱩᱭᱩᱜ ᱠᱟᱱᱟ ᱴᱩᱥᱩ ᱨᱮᱱᱟᱜ ᱯᱨᱟᱭᱤᱡᱽ᱾ ᱟᱨ ᱫᱚᱥᱟᱨ ᱦᱩᱭᱩᱜ ᱠᱟᱱᱟ, ᱟᱞᱮ ᱫᱚ ᱱᱚᱰᱮ ᱯᱨᱚᱛᱮᱠ ᱥᱮᱨᱢᱟ ᱜᱮ, ᱢᱟᱱᱮ ᱱᱤᱛᱚᱜ ᱦᱚᱸ 16 ᱵᱚᱪᱷᱚᱨ ᱢᱚᱴᱟᱢᱩᱴᱤ ᱦᱩᱭ ᱟᱠᱟᱱᱟ, ᱞᱟᱜᱽᱬᱮ ᱮᱱᱮᱡ, ᱞᱟᱜᱽᱬᱮ ᱦᱮᱯᱨᱟᱣ, ᱵᱟᱝᱟ, ᱱᱚᱰᱮ ᱫᱚ, ᱦᱳᱭ, ᱞᱟᱜᱽᱬᱮ ᱮᱱᱮᱡ, ᱞᱟᱜᱽᱬᱮ ᱮᱱᱮᱡ ᱦᱚᱸ ᱯᱨᱟᱭᱤᱡᱽ ᱫᱚᱞᱮ ᱫᱚᱦᱚ ᱟᱠᱟᱫᱼᱟ᱾ ᱯᱷᱟᱥᱴ ᱦᱩᱭᱩᱜ ᱠᱟᱱᱟ ᱥᱳᱱᱟᱯᱩᱞᱤ, ᱥᱳᱱᱟᱯᱩᱞᱤ, ᱵᱟᱹᱠᱤ ᱡᱚᱛᱚ ᱥᱟᱹᱲᱤ, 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 ᱢᱟᱱᱮ 15ᱴᱤ ᱥᱟᱹᱲᱤ ᱥᱟᱢᱛᱷᱤᱝ ᱯᱨᱟᱭᱤᱡᱽ ᱢᱮᱱᱟᱜᱼᱟ᱾ ᱤᱱᱟᱹ ᱯᱚᱨᱮ ᱟᱹᱵᱤᱱᱟᱜ ᱵᱩᱲᱦᱤ ᱜᱟᱹᱲᱤ, ᱵᱩᱲᱦᱤ ᱜᱟᱹᱲᱤ ᱦᱚᱸᱞᱮ ᱱᱚᱣᱟ ᱯᱨᱚᱛᱮᱠ ᱥᱮᱨᱢᱟ ᱜᱮ ᱱᱚᱝᱠᱟ ᱜᱮ ᱟᱞᱮ ᱵᱩᱲᱦᱤ ᱜᱟᱹᱲᱤ ᱞᱮ ᱫᱚᱦᱚ ᱤᱫᱤᱭᱮᱫᱼᱟ᱾ ᱟᱨ ᱩᱱᱠᱩᱣᱟᱜ ᱯᱨᱟᱭᱤᱡᱽ ᱫᱚ ᱦᱩᱭᱩᱜ ᱠᱟᱱᱟ 300 ᱴᱟᱠᱟ, 200 ᱴᱟᱠᱟ, 100 ᱴᱟᱠᱟ, ᱱᱚᱝᱠᱟ ᱜᱮ ᱟᱞᱮ ᱯᱨᱚᱛᱮᱠ ᱥᱮᱨᱢᱟ ᱜᱮ ᱱᱚᱝᱠᱟ ᱜᱮᱞᱮ ᱫᱚᱦᱚᱭᱟ᱾ ᱱᱮᱥ ᱫᱚ ᱱᱚᱣᱟ ᱟᱞᱮᱭᱟᱜ ᱱᱚᱣᱟ ᱢᱟᱭᱤᱱᱥ ᱵᱚᱱᱫᱚ ᱤᱫᱤ ᱠᱟᱛᱮ ᱚᱱᱠᱟ ᱵᱮᱥ ᱯᱨᱟᱭᱤᱡᱽ ᱫᱚ ᱵᱟᱞᱮ, ᱡᱟ ᱢᱮᱱᱟᱜ ᱚᱱᱟ ᱜᱮᱞᱮ ᱫᱚᱦᱚ ᱠᱟᱜᱼᱟ, ᱠᱳᱱᱳ ᱦᱮᱨ ᱯᱷᱮᱨ ᱫᱚ ᱵᱟᱞᱮ ᱵᱚᱫᱚᱞᱟ᱾ ᱡᱟ ᱯᱨᱟᱭᱤᱡᱽ ᱛᱟᱦᱮᱸ ᱠᱟᱱᱟ ᱚᱱᱟ ᱜᱮᱞᱮ ᱫᱚᱦᱚ ᱠᱟᱜᱼᱟ᱾ ᱟᱨ ᱪᱮᱫᱟᱜ ᱟᱞᱮ ᱱᱚᱣᱟ ᱫᱷᱟᱨ ᱯᱤᱥ ᱨᱮ ᱱᱚᱣᱟ ᱴᱩᱥᱩ ᱟᱵᱚᱣᱟᱜ ᱥᱟᱝᱥᱠᱨᱤᱛᱤ, ᱟᱵᱚᱣᱟᱜ ᱡᱟ ᱯᱚᱨᱚᱢᱯᱚᱨᱟ ᱢᱮᱱᱟᱜ ᱛᱟᱵᱚᱱᱟ, ᱱᱚᱣᱟ ᱫᱚ ᱟᱞᱮ ᱵᱚᱨᱠᱚᱨᱟᱨ ᱫᱚᱦᱚ ᱦᱩᱭᱩᱜ ᱛᱟᱞᱮᱭᱟ᱾ ᱚᱱᱟ ᱞᱟᱹᱜᱤᱫ ᱛᱮ ᱱᱚᱣᱟ ᱟᱞᱮ ᱟᱫᱷᱮᱡ ᱥᱨᱤ ᱥᱩᱵᱷᱟᱥ ᱵᱟᱹᱵᱩ ᱛᱟᱹᱠᱤᱱᱟᱜ ᱜᱚᱲᱚ ᱥᱚᱯᱚᱦᱚᱫ ᱥᱟᱶ ᱥᱟᱶᱛᱮ ᱱᱚᱰᱮ ᱢᱟᱹᱡᱷᱤ ᱵᱟᱵᱟ ᱡᱟᱦᱟᱸᱭ ᱢᱮᱱᱟᱭᱟ, ᱩᱱᱠᱤᱱᱟᱜ ᱜᱚᱲᱚ ᱥᱚᱯᱚᱦᱚᱫ, ᱦᱮᱸ, ᱥᱟᱶ ᱥᱟᱶᱛᱮ ᱟᱞᱮ ᱠᱚᱢᱤᱴᱤ ᱠᱚᱲᱟ ᱠᱚᱣᱟᱜ ᱡᱟ ᱠᱚ ᱢᱮᱱᱟᱜ ᱠᱚᱣᱟ, ᱱᱩᱠᱩ ᱢᱮᱱᱟᱜ ᱠᱚᱣᱟ, ᱯᱮᱴᱨᱚᱱ ᱨᱮᱱ ᱢᱮᱱᱟᱜ ᱞᱮᱭᱟ ᱫᱟᱥᱢᱟ ᱴᱩᱰᱩ, ᱨᱚᱵᱤᱱ ᱥᱚᱵᱟᱨ, ᱟᱫᱷᱮᱡ ᱨᱮ ᱢᱮᱱᱟᱜ ᱠᱤᱱᱟ ᱥᱩᱵᱷᱟᱥ ᱢᱩᱨᱢᱩ, ᱥᱩᱵᱷᱟᱥ ᱢᱩᱨᱢᱩ, ᱢᱟᱦᱟᱥᱚᱪᱤᱵᱽ ᱜᱩᱨᱩᱫᱟᱥ ᱢᱩᱨᱢᱩ, ᱠᱳᱥᱟᱫᱷᱭᱚᱠᱥ ᱪᱟᱢᱯᱟᱭ ᱢᱩᱨᱢᱩ, ᱥᱩᱱᱤᱞ ᱢᱟᱨᱰᱤ, ᱦᱮᱸ, ᱟᱨ ᱟᱞᱮ ᱱᱚᱣᱟ ᱴᱚᱞᱟ ᱨᱤᱱ ᱢᱟᱹᱡᱷᱤ ᱵᱟᱵᱟ ᱥᱨᱤ ᱵᱤᱨᱟᱢ ᱴᱩᱰᱩ ᱛᱤᱠᱤᱱᱟᱜ ᱥᱚᱦᱭᱳᱜᱽ ᱛᱮ ᱱᱚᱣᱟ ᱤᱭᱟᱹ ᱫᱚᱞᱮ ᱥᱟᱯᱲᱟᱣ ᱟᱠᱟᱫᱼᱟ᱾ ᱯᱚᱨᱮᱥᱱᱟᱛᱷ ᱢᱟᱨᱟᱝ ᱵᱩᱨᱩ ᱡᱩᱜᱽ ᱡᱟᱦᱮᱨ ᱵᱟᱵᱚᱫ ᱟᱹᱫᱤᱵᱟᱹᱥᱤ ᱜᱚᱱᱚᱴᱷᱚᱱ ᱠᱚᱣᱟᱜ ᱫᱩᱯᱲᱩᱵ ᱦᱩᱞᱥᱟᱹᱭ ᱦᱩᱭᱩᱜᱼᱟ ᱟᱹᱰᱤ ᱞᱚᱜᱚᱱ᱾ ᱡᱮᱮᱢᱮᱢ ᱵᱤᱫᱷᱟᱭᱚᱠ ᱞᱚᱵᱤᱱ ᱦᱮᱢᱵᱨᱚᱢᱟᱜ ᱚᱲᱟᱜ ᱨᱮ ᱛᱮᱦᱮᱧ ᱟᱹᱫᱤᱵᱟᱹᱥᱤ ᱟᱜᱩᱣᱟᱱ ᱠᱚ ᱧᱟᱯᱟᱢ ᱮᱱᱟ ᱟᱨ ᱢᱟᱨᱟᱝ ᱵᱩᱨᱩ ᱡᱩᱜᱽ ᱡᱟᱦᱮᱨ ᱵᱟᱵᱚᱫ ᱠᱚ ᱜᱟᱞᱢᱟᱨᱟᱣ ᱠᱮᱫᱟ᱾ ᱟᱜᱩᱣᱟᱱ ᱠᱚᱣᱟᱜ ᱢᱮᱱ ᱡᱮ ᱡᱮᱱ ᱜᱟᱛᱟᱠ ᱨᱮᱱ ᱢᱟᱹᱱᱢᱤ ᱠᱚ ᱚᱥᱟᱝᱵᱤᱫᱷᱟᱱᱤᱠ ᱵᱷᱟᱵᱮ ᱡᱟᱦᱟᱸ ᱞᱮᱠᱟ ᱢᱮᱱᱟᱜ ᱠᱟᱫᱟ ᱠᱟᱹᱢᱤ ᱦᱚᱨᱟ ᱠᱚ ᱠᱚᱨᱟᱣ ᱮᱫᱟ, ᱪᱮᱫᱟᱜ ᱥᱮ ᱥᱚᱨᱠᱟᱨ ᱟᱨ ᱯᱨᱚᱥᱟᱥᱚᱱᱤᱠ ᱠᱟᱜᱚᱡᱽ ᱥᱟᱠᱟᱢ ᱨᱮ ᱢᱟᱨᱟᱝ ᱵᱩᱨᱩ ᱟᱨ ᱡᱩᱜᱽ ᱡᱟᱦᱮᱨ ᱞᱟᱹᱜᱤᱫ ᱡᱟᱭᱜᱟ ᱨᱤᱡᱟᱨᱵᱷ ᱜᱮᱭᱟ, ᱢᱮᱱᱠᱷᱟᱱ ᱚᱱᱟ ᱵᱳᱨᱰ ᱠᱚ ᱥᱟᱦᱟ ᱜᱤᱰᱤ ᱠᱟᱫᱟ᱾ ᱟᱨ ᱱᱚᱣᱟ ᱠᱟᱹᱢᱤ ᱦᱚᱨᱟ ᱫᱚ ᱟᱹᱫᱤᱵᱟᱹᱥᱤ ᱠᱚ ᱟᱠᱚᱣᱟᱜ ᱟᱹᱨᱤᱪᱟᱹᱞᱤ ᱪᱮᱛᱟᱱ ᱱᱟᱦᱟᱪᱟᱨ ᱦᱩᱭᱩᱜ ᱠᱟᱱᱟ, ᱚᱱᱟᱛᱮ ᱱᱚᱣᱟ ᱟᱸᱫᱳᱲ ᱞᱮᱛᱟᱲ ᱛᱟᱦᱮᱱᱟ᱾ ᱫᱟᱨᱟᱭ ᱠᱟᱱ 22 ᱡᱟᱱᱩᱣᱟᱨᱤ ᱫᱩᱢᱠᱟ ᱟᱨ 2 ᱯᱷᱮᱵᱽᱨᱩᱣᱟᱨᱤ ᱵᱷᱚᱜᱽᱱᱟᱰᱤ ᱨᱮ ᱱᱚᱣᱟ ᱵᱟᱵᱚᱛ ᱨᱮᱞᱤ ᱠᱟᱹᱢᱤ ᱦᱚᱨᱟ ᱠᱚ ᱥᱟᱹᱛ ᱥᱟᱯᱲᱟᱣ ᱟᱠᱟᱫᱟ᱾ आप क्रिया प्रतिक्रिया वो देंगे, नहीं देंगे, वो तो उनकी जिम्मेवारी है, देना चाहिए। अगर ऐसा कुछ मामला है तो सरकार को हस्तक्षेप करना चाहिए। आप भी पार्टी में हैं दादा, तो अरे, पार्टी में तो हम हैं यार, पार्टी में तो हम शुरू से हैं। लेकिन आप जेएमएम के लोग को ही टारगेट कर रहे हैं। कहाँ जेएमएम को? विनोद पांडे, सुप्रियो दा। हम नहीं बोल रहे हैं, और लोगों से पूछिए। पार्टी है, पार्टी का नियम है, संविधान है, कानून है, सारा चीज़ है। सरकार है, सरकार का काम है बहुत सारी करने का। और सरकार अगर बोलती है और चुनाव के पहले भी बोली है, अगर वो नहीं करेगा तो, सरकार नहीं करेगी तो क्या मैं चुप रहूं? तो क्या पूजा स्थल को कहीं शिफ्ट करने का जगह है क्या? नहीं, नहीं, वही। हाँ, पूजा स्थल शिफ्ट नहीं किया जाता है। हम लोग हैंगर में टांगते हैं ना कमीज कोट, तो फिर वहाँ नहीं हुआ तो वहाँ टांग दिया। वो पूजा स्थल वैसा नहीं हो सकता है। और पूजा स्थल पर अगर इस तरह से कोई कहेगा कि हाँ, यहाँ नहीं, वहाँ शिफ्ट करो, ये नहीं हो सकता है। और हम आदिवासी लोग, हम लोग बलि चढ़ाते हैं, बलि चढ़ाते हैं। बगल में मांझी थान होता है, जाहेर थान होता है, और वहाँ हमारे और दूसरे कास्ट के भी लोग हैं। वो लोग भी तो बलि चढ़ाते हैं। तो ये आप सरकार का जो नोटिफिकेशन एक ठो निकला है कि भाई इतना किलोमीटर या उनका जो अपना परिक्रमा स्थल जो बनाया है, अब उसके दायरे में वहाँ पर बहुत सारे गांव हैं, तो वहाँ तो बलि लोग चढ़ाएगा। और इसको अगर आप मना करिएगा तो ये भी तो आप देखा दीजिएगा, अगर आप एक भी आदिवासी कहीं हटिया छोड़ करके कहीं सड़क पर आप लोग मीट बेचते देखे हैं क्या आदिवासी को? हैं? तो फिर वहाँ गांव में अगर मान लिया बलि चढ़ाएगा, उस पर अगर कोई मनाही करेगा तो ये तो अच्छी बात नहीं है। ये सारा चीज उल्लेखित है। ये झारखंड सरकार का जो 2003 का नोटिफिकेशन है, इसमें उल्लेखित है कि हमारा बलि प्रथा है। तो आप कहाँ से टपक के आ गए भाई? ये सरकार का रिकॉर्ड में है। तो ये सब तो उनको सरकार को क्यों नहीं बताते हैं? ये सब चीज जो नोटिफिकेशन जो जारी किए हैं, तो उनको क्यों नहीं बताते? तो सरकार को खुद तो पूछना चाहिए था ना। आपने एक पक्ष के रूप में जैन के समर्थन में आप दे दीजिएगा, ये कहाँ का मजाक है भाई? दूसरी बात है, आप लोग कलकत्ता में बगल के राज्य में पता लगा लीजिए कि पहले जो मानव के द्वारा जो रिक्शा टाना जाता था, आज वो कानूनी रूप से बैन हो गया। और आपके आंख के सामने आदिवासी समुदाय का कंधा में चढ़ के जा रहे हैं। आप कौन से मानवता की बात कर रहे हैं, कौन से अहिंसा की बात कर रहे हैं? आपको स्पष्ट करना होगा। जब कानूनी रूप में ये बैन है, जब टानने का बैन है, जो प्लेन जगह में कलकत्ता में बैन है ना, तो आप किसी के कंधा में चढ़ के जा रहे हैं, ये क्या शोषण नहीं है? ये क्या अत्याचार नहीं है? ये क्या ह्यूमन राइट्स के खिलाफ नहीं है? इन सब चीज को हमारे जैन भाइयों को जवाब देना होगा और देश के भारत सरकार को भी जवाब देना होगा और राज्य सरकार को भी जवाब देना होगा। ᱨᱩᱣᱟᱹᱲ ᱱᱤᱧ ᱡᱤᱨᱟᱹᱣ ᱛᱟᱭᱚᱢ ᱟᱨᱚ ᱵᱚᱱ ᱧᱮᱞ ᱞᱮᱜᱮ ᱵᱟᱹᱲᱛᱤ ᱠᱷᱚᱵᱚᱨ ᱠᱚ᱾ ᱵᱟᱸᱠᱩᱲᱟ ᱡᱮᱞᱟ ᱨᱟᱱᱤᱵᱟᱸᱫᱷ ᱛᱷᱟᱱᱟ ᱠᱮᱞᱤᱭᱟᱯᱟᱛᱚᱨ ᱨᱮ ᱥᱟᱹᱜᱩᱱ ᱢᱟᱦᱟ ᱦᱤᱞᱳᱜ ᱠᱟᱰᱟᱢᱟ ᱯᱚᱨᱚᱵᱽ ᱦᱩᱭᱮᱱᱟ᱾ ᱵᱟᱲᱟᱭ ᱠᱟᱱᱟ ᱵᱟᱝᱢᱟ ᱚᱱᱟ ᱯᱚᱨᱚᱵᱽ ᱫᱚ ᱠᱳᱵᱷᱤᱰ-19 ᱠᱷᱟᱹᱛᱤᱨ 2 ᱥᱮᱨᱢᱟ ᱞᱮᱠᱟ ᱦᱟᱹᱯᱤᱫ ᱛᱟᱦᱮᱸ ᱠᱟᱱᱟ, ᱢᱮᱱᱠᱷᱟᱱ ᱱᱮᱥ ᱦᱚᱸ ᱢᱟᱲᱟᱝ ᱞᱮᱠᱟ ᱥᱟᱰᱞᱟᱜ ᱠᱚ ᱢᱟᱱᱟᱣ ᱟᱹᱜᱩᱭᱮᱫᱟ᱾ ᱚᱱᱠᱟᱜᱮ ᱱᱮᱥ ᱦᱚᱸ ᱟᱹᱰᱤ ᱨᱟᱹᱥᱠᱟᱹ ᱥᱟᱛᱞᱟᱜ ᱚᱱᱟ ᱯᱚᱨᱚᱵᱽ ᱠᱚ ᱢᱟᱱᱟᱣ ᱠᱮᱫᱟ᱾ ᱵᱟᱲᱟᱭ ᱡᱚᱝ ᱠᱟᱛᱷᱟ ᱠᱟᱱᱟ ᱵᱟᱝᱢᱟ ᱱᱮᱥ ᱦᱚᱸ ᱮᱴᱟᱜ ᱥᱮᱨᱢᱟ ᱠᱷᱚᱱ ᱟᱹᱰᱤ ᱡᱟᱹᱥᱛᱤ ᱯᱚᱨᱚᱵᱽ ᱧᱮᱧᱮᱞᱤᱭᱟᱹ ᱠᱚ ᱥᱚᱦᱚᱨ ᱥᱮᱴᱮᱨ ᱞᱮᱱᱟ ᱯᱚᱨᱚᱵᱽ ᱰᱟᱹᱦᱤ ᱨᱮ᱾ ᱱᱚᱰᱮ ᱩᱫᱽᱫᱮᱥᱥᱚ ᱫᱚ ᱪᱮᱫ? ᱱᱚᱰᱮ ᱫᱚ ᱟᱹᱰᱤ ᱯᱟᱹᱦᱤᱞ ᱠᱷᱚᱱᱟᱜ ᱜᱮ ᱠᱟᱰᱟ ᱢᱟᱜ ᱦᱩᱭᱩᱜ ᱠᱟᱱ ᱛᱟᱦᱮᱸᱫ᱾ ᱱᱮᱥ ᱫᱚ ᱠᱟᱹᱴᱤᱡ ᱠᱟᱱ ᱠᱚ ᱛᱷᱚᱲᱟ ᱧᱚᱜ ᱠᱟᱱᱟ, ᱪᱮᱫᱟᱜ ᱵᱟᱝᱢᱟ ᱯᱟᱹᱦᱤᱞ ᱠᱷᱚᱱᱟᱜ ᱫᱚ, ᱯᱟᱹᱦᱤᱞ ᱡᱮᱢᱚᱱ ᱠᱟᱰᱟ ᱠᱚ ᱢᱟᱜ ᱮᱫ ᱠᱟᱱ ᱛᱟᱦᱮᱸ, ᱚᱱᱠᱟ ᱞᱮᱠᱟ ᱫᱚ ᱠᱟᱹᱴᱤᱡ ᱢᱟᱱᱮ ᱛᱷᱟᱱᱟ ᱯᱨᱚᱥᱟᱥᱚᱱ ᱠᱷᱚᱱᱟᱜ ᱠᱟᱹᱴᱤᱡ ᱠᱚ ᱤᱭᱟᱹ ᱠᱟᱫᱟ, ᱵᱟᱨᱚᱱ ᱠᱚ ᱮᱢ ᱠᱟᱫᱟ᱾ ᱢᱟᱱᱮ ᱡᱟᱹᱥᱛᱤ ᱠᱟᱰᱟ ᱢᱟᱜ ᱞᱮᱱᱠᱷᱟᱱ ᱠᱷᱟᱱ ᱠᱚ ᱟᱫᱚ ᱦᱟᱱᱛᱮ ᱱᱟᱛᱮ ᱠᱚ ᱜᱤᱰᱤ ᱠᱟᱠᱚᱣᱟ ᱛᱚ, ᱚᱱᱟ ᱨᱮ ᱠᱟᱹᱴᱤᱡ ᱠᱚ ᱢᱟᱱᱮ ᱯᱚᱨᱤᱵᱮᱥ ᱦᱚᱸ ᱠᱟᱹᱴᱤᱡ ᱫᱩᱥᱚᱱᱚᱜ ᱠᱟᱱᱟ᱾ ᱚᱱᱟ ᱦᱚᱛᱮᱡ ᱛᱮ ᱟᱫᱚ ᱜᱤᱫᱤ ᱠᱩᱲᱤᱫ ᱮᱢᱟᱱ ᱠᱚᱠᱚ ᱦᱤᱡᱩᱜ ᱠᱟᱱᱟ, ᱥᱮ ᱱᱤᱝᱠᱟᱹ ᱥᱚ ᱥᱮ ᱥᱮᱛᱟ ᱠᱚ ᱤᱭᱟᱹ ᱠᱷᱟᱵᱞᱟᱣ ᱠᱚᱛᱮ ᱟᱨ ᱵᱮᱥᱤ ᱢᱟᱱᱮ ᱥᱚ ᱠᱟᱱᱟ ᱟᱨᱠᱤ᱾ ᱚᱱᱟ ᱦᱚᱛᱮᱡ ᱛᱮ ᱱᱤᱝᱠᱟᱹ ᱛᱤᱱᱟᱹᱜ ᱜᱟᱱ ᱦᱚᱲ ᱠᱚ ᱡᱟᱣᱨᱟᱜ ᱠᱟᱱᱟ? ᱡᱟᱣᱨᱟ ᱢᱟ ᱟᱹᱰᱤ ᱠᱚ ᱡᱟᱣᱨᱟᱜ ᱠᱟᱱ ᱛᱟᱦᱮᱸ᱾ ᱡᱟᱣᱨᱟ ᱢᱟ ᱟᱭᱢᱟ ᱜᱮ ᱫᱚᱢᱮ ᱠᱚ ᱡᱟᱣᱨᱟᱜ ᱠᱟᱱ ᱛᱟᱦᱮᱸ᱾ ᱡᱚᱠᱷᱚᱱ ᱠᱟᱰᱟ ᱠᱚ ᱢᱟᱜ ᱮᱫ ᱠᱚ ᱛᱟᱦᱮᱸ, ᱚᱱᱠᱟ ᱫᱚ ᱟᱹᱰᱤ ᱜᱮᱠᱚ ᱡᱟᱣᱨᱟᱜ ᱠᱟᱱ ᱛᱟᱦᱮᱸ᱾ ᱟᱨ ᱱᱚᱰᱮᱱᱟᱜ ᱟᱠᱚᱨᱥᱚᱱ ᱫᱚ ᱠᱟᱰᱟ ᱢᱟᱜ? ᱦᱮᱸ, ᱱᱚᱰᱮᱱᱟᱜ ᱢᱮᱱ ᱟᱠᱚᱨᱥᱚᱱ ᱫᱚ ᱦᱩᱭᱩᱜ ᱠᱟᱱᱟ ᱠᱟᱰᱟ ᱢᱟᱜ ᱜᱮ᱾ ᱱᱤᱝᱠᱟᱹ ᱚᱠᱟ ᱵᱟᱭᱨᱮ ᱠᱷᱚᱱᱟᱜ ᱦᱚᱲ ᱠᱚ ᱦᱤᱡᱩᱜ ᱠᱟᱱᱟ ᱪᱮ? ᱦᱮᱸ, ᱵᱟᱭᱨᱮ ᱠᱷᱚᱱᱟᱜ ᱜᱮ, ᱟᱹᱰᱤ ᱥᱟᱺᱜᱤᱧ ᱥᱟᱺᱜᱤᱧ ᱠᱷᱚᱱᱟᱜ ᱜᱮ ᱠᱚ ᱦᱚᱲ ᱫᱚᱠᱚ ᱦᱤᱡᱩᱜ ᱜᱮᱭᱟ᱾ ᱧᱮᱞ ᱠᱟᱫᱟ ᱵᱚᱱ ᱱᱤᱛᱟᱜ ᱠᱷᱚᱵᱚᱨ᱾ ᱟᱨᱚ ᱡᱟᱹᱥᱛᱤ ᱠᱷᱚᱵᱚᱨ ᱠᱚ ᱵᱟᱲᱟᱭ ᱞᱟᱹᱜᱤᱫ ᱧᱮᱞ ᱞᱮᱜᱟ ᱛᱟᱦᱮᱱ ᱯᱮ ᱴᱨᱟᱭᱤᱵᱽ ᱴᱤᱵᱷᱤ᱾ ᱢᱟ ᱮᱱᱠᱷᱟᱱ ᱡᱚᱦᱟᱨ᱾ Santali Special, sponsored by Nature Pure, rice bran oil and mustard oil, 100% natural and 100% healthy. Co-sponsored by Kalyani Fish Feed, faster growth and maximum farming profits.